ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱛᱮᱦᱮᱧᱟᱜ ᱰᱮᱴ ᱠᱟᱱᱟ 16 ᱢᱟᱨᱪ, ᱟᱨ ᱜᱟᱯᱟ ᱟᱞᱮ ᱵᱟᱦᱟᱜ ᱠᱟᱱᱟᱞᱮ᱾ ᱛᱮᱦᱮᱧ ᱫᱚ ᱥᱳᱢᱵᱟᱨ ᱠᱟᱱᱟ, ᱜᱟᱯᱟ ᱨᱚᱵᱤᱵᱟᱨ ᱠᱟᱱᱟ᱾ ᱛᱮᱦᱮᱧ ᱫᱚ ᱵᱚᱸᱜᱟ ᱞᱮ ᱩᱢ ᱠᱚᱣᱟ ᱟᱨ ᱜᱟᱯᱟ ᱫᱚ ᱟᱞᱮ ᱵᱟᱦᱟᱜ ᱠᱟᱱᱟᱞᱮ᱾ ᱛᱚ ᱡᱟᱦᱟᱸᱭ ᱴᱷᱮᱱ ᱱᱚᱣᱟ ᱵᱷᱤᱰᱤᱭᱳ ᱥᱮᱴᱮᱨᱚᱜ ᱠᱟᱱᱟ, ᱟᱯᱮ ᱦᱤᱡᱩᱜ ᱯᱮ᱾ ᱣᱮᱥᱮ ᱫᱚ ᱞᱮᱴ ᱨᱮᱜᱮ ᱱᱟᱜ ᱟᱯᱞᱳᱰᱚᱜᱼᱟ, ᱵᱟᱴ ᱴᱷᱤᱠ ᱜᱮᱭᱟ, ᱤᱧ ᱢᱟ ᱱᱮᱣᱛᱟ ᱠᱟᱜ ᱯᱮ, ᱤᱧᱟᱹᱜ ᱯᱷᱟᱨᱥᱴ ᱛᱟᱦᱮᱸ ᱞᱮᱱᱟ ᱱᱮᱣᱛᱟ᱾ ᱛᱚ ᱟᱯᱮ ᱡᱚᱛᱚ ᱦᱚᱲ ᱜᱮ ᱜᱟᱯᱟ ᱦᱤᱡᱩᱜ ᱯᱮ ᱟᱞᱮ ᱟᱹᱛᱩ ᱵᱟᱦᱟ, ᱴᱷᱤᱠ ᱜᱮᱭᱟ? ᱟᱨ ᱞᱟᱭᱤᱯᱷ ᱟᱯᱰᱮᱴ, ᱤᱧ ᱟᱹᱰᱤ ᱥᱚᱠᱛᱚ ᱨᱩᱣᱟᱹᱜ ᱠᱟᱹᱱᱟᱹᱧ, ᱟᱹᱰᱤ ᱥᱚᱠᱛᱚ ᱥᱟᱨᱫᱤ ᱟᱨ ᱠᱷᱟᱸᱥᱤ ᱦᱩᱭ ᱟᱠᱟᱱᱟ᱾ ᱟᱨ ᱨᱤᱥᱮᱱᱴᱞᱤ ᱱᱤᱭᱟᱹ ᱥᱟᱞ ᱫᱚ ᱯᱟᱛᱟ ᱱᱤ ᱪᱮᱫ ᱞᱮᱠᱟ ᱠᱟᱱᱟ ᱠᱤ ᱯᱩᱨᱟᱹ ᱥᱟᱞ ᱵᱷᱟᱨ ᱠᱷᱚᱱ ᱨᱩᱣᱟᱹᱜ ᱠᱟᱹᱱᱟᱹᱧ, ᱨᱩᱣᱟᱹᱜ ᱠᱟᱹᱱᱟᱹᱧ, ᱨᱩᱣᱟᱹᱜ ᱠᱟᱹᱱᱟᱹᱧ᱾ ᱯᱟᱛᱟ ᱡᱟᱱᱩᱣᱟᱨᱤ ᱨᱮ ᱡᱟᱦᱟᱸ ᱞᱮᱠᱟ ᱡᱟᱢᱫᱟ ᱪᱟᱞᱟᱣ ᱞᱮᱱᱟᱞᱮ, ᱡᱟᱢᱫᱟ ᱠᱷᱚᱱ ᱨᱩᱣᱟᱹᱲ ᱦᱮᱡ ᱠᱟᱛᱮ ᱮᱱᱦᱚᱸ ᱨᱩᱣᱟᱹᱭᱮᱱᱟᱹᱧ, ᱴᱷᱤᱠ ᱜᱮᱭᱟ᱾ ᱤᱱᱟᱹ ᱛᱟᱨᱯᱚᱨᱮ ᱟᱨᱦᱚᱸ ᱱᱤᱭᱟᱹ ᱥᱮᱨᱢᱟ ᱱᱤᱛᱚᱜ ᱫᱷᱟᱹᱵᱤᱡ ᱛᱮ ᱟᱹᱰᱤ ᱰᱷᱮᱨ ᱴᱨᱟᱵᱷᱮᱞ ᱟᱠᱟᱫᱟᱹᱧ, ᱴᱷᱤᱠ ᱜᱮᱭᱟ᱾ ᱯᱷᱮᱵᱽᱨᱩᱣᱟᱨᱤ ᱨᱮ ᱤᱧ ᱪᱟᱞᱟᱣ ᱞᱮᱱ ᱛᱟᱦᱮᱸᱧ ᱯᱟᱴᱱᱟ, ᱯᱟᱴᱱᱟ ᱠᱷᱚᱱ ᱨᱩᱣᱟᱹᱲ ᱦᱮᱡ ᱠᱟᱛᱮ ᱦᱚᱸ ᱨᱩᱣᱟᱹᱭᱮᱱᱟᱹᱧ᱾ ᱤᱱᱟᱹ ᱛᱟᱨᱯᱚᱨᱮ ᱯᱷᱤᱨ ᱤᱧ ᱪᱟᱞᱟᱣᱮᱱᱟᱹᱧ ᱵᱳᱠᱟᱨᱳ, ᱧᱮᱞ ᱠᱮᱜᱼᱟ ᱯᱮ, ᱵᱳᱠᱟᱨᱳ ᱠᱷᱚᱱ ᱦᱮᱡ ᱠᱟᱛᱮ ᱦᱚᱸ ᱚᱱᱮ ᱱᱚᱰᱮ ᱦᱟᱹᱥᱩ ᱠᱟᱫᱤᱧᱟ, ᱫᱮᱭᱟ ᱦᱟᱹᱥᱩ ᱠᱟᱫᱤᱧᱟ, ᱦᱚᱴᱚᱜ ᱦᱟᱹᱥᱩ ᱠᱟᱫᱤᱧᱟ᱾ ᱯᱷᱤᱨ ᱨᱤᱥᱮᱱᱴᱞᱤ ᱫᱚ ᱱᱤᱭᱟᱹ ᱢᱟᱫᱷᱮᱨ ᱫᱚ ᱢᱟᱢᱚ ᱟᱭᱳ ᱧᱮᱞ ᱞᱮ ᱪᱟᱞᱟᱣ ᱞᱮᱱ ᱛᱟᱦᱮᱸᱫ, ᱢᱟᱢᱚ ᱟᱭᱳ ᱨᱩᱣᱟᱹᱜ ᱠᱟᱱᱟᱭ᱾ ᱟᱨ ᱮᱠᱴᱩ ᱞᱟᱭᱤᱯᱷ ᱟᱯᱰᱮᱴ, ᱢᱟᱢᱚ ᱟᱭᱳ ᱨᱩᱣᱟᱹᱜ ᱠᱟᱱᱟᱭ, ᱩᱱᱤ ᱧᱮᱞ ᱜᱮ ᱪᱟᱞᱟᱣ ᱞᱮᱱᱟᱞᱮ᱾ ᱚᱸᱰᱮ 5 ᱫᱤᱱ ᱜᱟᱱ ᱛᱟᱦᱮᱱᱟᱞᱮ᱾ ᱟᱨ ᱱᱤᱛᱚᱜ ᱧᱮᱞ ᱯᱮ, ᱚᱸᱰᱮ ᱠᱷᱚᱱ ᱨᱩᱣᱟᱹᱲ ᱦᱮᱡ ᱮᱱᱟ, ᱟᱨ ᱱᱤᱛᱚᱜ ᱤᱱᱟᱹᱜ ᱥᱟᱨᱫᱤ ᱠᱷᱟᱸᱥᱤᱜ ᱠᱟᱹᱱᱟᱹᱧ, ᱤᱧᱟᱹᱜ ᱤᱢᱤᱭᱩᱱᱤᱴᱤ ᱤᱱᱟᱹᱜ ᱞᱳ ᱪᱟᱵᱟ ᱟᱠᱟᱱᱟ ᱥᱮ, ᱟᱨ ᱟᱞᱚᱯᱮ ᱢᱮᱱᱟ᱾ ᱱᱤᱭᱟᱹ ᱥᱟᱞ ᱫᱚ ᱨᱩᱣᱟᱹᱜ ᱠᱟᱹᱱᱟᱹᱧ, ᱨᱩᱣᱟᱹᱜ ᱠᱟᱹᱱᱟᱹᱧ, ᱨᱩᱣᱟᱹᱜ ᱠᱟᱹᱱᱟᱹᱧ, ᱦᱟᱨ 15 ᱫᱤᱱ ᱨᱮ ᱨᱩᱣᱟᱹᱜ ᱠᱟᱹᱱᱟᱹᱧ᱾ ᱯᱟᱛᱟ ᱱᱤ ᱪᱮᱫ ᱪᱤᱠᱟᱹᱭᱮᱱᱟᱹᱧ᱾ ᱟᱨ ᱦᱳᱭ, ᱢᱟᱢᱚ ᱟᱭᱳᱣᱟᱜ ᱛᱟᱵᱤᱭᱚᱛ ᱵᱚᱦᱚᱛ ᱠᱷᱟᱨᱟᱯ ᱛᱟᱦᱮᱸ ᱞᱮᱱᱟ ᱛᱟᱦᱮᱸᱫ, ᱮᱢᱟᱨᱡᱮᱱᱥᱤ ᱨᱮ ᱪᱟᱞᱟᱣ ᱦᱩᱭᱱᱟ᱾ ᱟᱨ ᱱᱤᱭᱟᱹ ᱫᱷᱟᱣ ᱫᱚ ᱵᱟᱹᱧ ᱵᱞᱚᱜ ᱞᱟᱜᱼᱟ, ᱵᱟᱴ ᱪᱷᱳᱴᱮ ᱪᱷᱳᱴᱮ ᱠᱞᱤᱯ ᱦᱟᱛᱟᱣ ᱠᱟᱹᱧ, ᱚᱱᱟ ᱫᱮᱠᱷᱟᱣ ᱤᱫᱤᱭᱟᱯᱮᱭᱟᱹᱧ ᱦᱟᱸᱜ᱾ ᱵᱟᱴ ᱱᱤᱛᱚᱝ ᱫᱚ ᱠᱟᱹᱡ ᱛᱷᱚᱲᱟ ᱥᱟ ᱵᱮᱦᱛᱟᱨ ᱧᱚᱜ ᱜᱮᱭᱟ, ᱴᱷᱤᱠ ᱜᱮᱭᱟ᱾ ᱛᱚ ᱟᱵ ᱴᱷᱤᱠ ᱦᱮ, ᱟᱯᱮ ᱵᱟᱥ ᱟᱥᱟᱭ ᱯᱮ ᱠᱤ ᱞᱚᱜᱚᱱ ᱫᱷᱟᱨᱟ ᱵᱮᱥᱚᱜ ᱢᱮ ᱢᱟᱢᱟ ᱟᱭᱳ, ᱴᱷᱤᱠ ᱜᱮᱭᱟ᱾ ᱤᱧᱟᱹᱜ ᱨᱩᱢ ᱧᱮᱞ ᱯᱮ ᱛᱤᱱᱟᱹᱜ ᱢᱮᱥᱤ ᱜᱮᱭᱟ, ᱚᱱᱟ ᱠᱚ ᱥᱟᱢᱴᱟᱣ ᱦᱩᱭᱤᱧᱟ ᱱᱟᱦᱟᱜ᱾ ᱫᱮᱠᱷᱳ ᱤᱧᱟᱹᱜ ᱴᱮᱵᱚᱞ, ᱦᱟᱭ, ᱱᱚᱣᱟ ᱠᱚ ᱥᱟᱢᱴᱟᱣ ᱦᱩᱭᱤᱧᱟ᱾ ᱱᱚᱜᱼᱚᱭ ᱤᱧ ᱚᱱᱟ ᱴᱨᱟᱵᱷᱮᱞ ᱟᱠᱟᱹᱧ ᱥᱮ, ᱱᱤᱛᱚᱝ ᱫᱷᱟᱹᱵᱤᱡ ᱚᱱᱟ ᱠᱚ ᱜᱮ ᱦᱮᱱᱟᱜ ᱜᱮᱭᱟ, ᱟᱹᱣᱨᱤ ᱟᱱᱯᱮᱠ ᱟᱹᱧ ᱚᱱᱟ ᱠᱚ, ᱟᱨ ᱱᱚᱣᱟ ᱠᱚ ᱥᱟᱢᱴᱟᱣ ᱦᱩᱭᱩᱜᱼᱟ ᱱᱟᱦᱟᱜ᱾ ᱟᱨ ᱱᱚᱜᱼᱚᱭ ᱥᱳᱯᱷᱟ ᱠᱟᱵᱷᱟᱨ ᱠᱚ ᱥᱟᱯᱷᱟ ᱠᱟᱹᱧ, ᱚᱱᱟ ᱵᱟᱦᱟ ᱠᱚ ᱥᱟᱯᱷᱟ ᱠᱟᱹᱧ, ᱟᱨ ᱵᱟᱥ ᱚᱱᱟ ᱛᱮᱦᱮᱧ ᱟᱨᱮᱧᱡᱽ ᱦᱩᱭᱩᱜᱼᱟ᱾ ᱚᱱᱟ ᱯᱮᱦᱞᱮ ᱥᱳᱯᱷᱟ ᱠᱮ ᱡᱚᱫ ᱦᱩᱭᱩᱜᱼᱟ ᱱᱟᱦᱟᱜ, ᱥᱳᱯᱷᱟ ᱠᱚ ᱡᱚᱫᱟᱹᱧ, ᱤᱱᱟᱹ ᱛᱟᱨᱯᱚᱨᱮ ᱜᱮ ᱱᱟᱦᱟᱜ ᱚᱱᱟ ᱠᱚᱫᱚ ᱟᱨᱮᱧᱡᱽ ᱦᱩᱭᱩᱜᱼᱟ᱾ ᱟᱨ ᱜᱟᱯᱟ ᱠᱟᱱᱟ ᱵᱟᱦᱟ᱾ ᱟᱨ ᱱᱚᱜᱼᱚ ᱱᱚᱣᱟ ᱥᱮ ᱤᱧ ᱵᱚᱦᱚᱲᱫᱟ ᱠᱷᱚᱱ ᱠᱤᱨᱤᱧ ᱞᱮᱫ ᱛᱟᱦᱮᱸᱫ ᱪᱷᱮᱱᱟ ᱯᱟᱨᱚᱴᱤ, ᱱᱚᱣᱟ ᱜᱮ ᱡᱚᱢ ᱞᱟᱹᱜᱤᱫ ᱟᱹᱰᱤ ᱥᱤᱵᱤᱞ ᱜᱮᱭᱟ᱾ ᱟᱨ ᱢᱟᱫᱟᱜ ᱠᱟᱹᱱᱟᱹᱧ ᱥᱮ, ᱮᱱᱠᱷᱟᱱ ᱫᱚ ᱪᱮᱫ ᱦᱚᱸ ᱵᱟᱭ ᱡᱚᱢ ᱥᱟᱱᱟᱧ ᱠᱟᱱᱟ᱾ ᱟᱨ ᱵᱚᱦᱚᱜ ᱦᱟᱹᱥᱩᱧ ᱠᱟᱱᱟ ᱱᱤᱝᱠᱟᱹ ᱱᱤᱝᱠᱟᱹᱛᱮ, ᱟᱨ ᱜᱤᱛᱤᱡ ᱥᱟᱱᱟᱧ ᱠᱟᱱᱟ᱾ ᱟᱨ ᱠᱟᱹᱢᱤ ᱧᱮᱞ ᱢᱮ ᱛᱤᱱᱟᱹᱜ ᱰᱷᱮᱨ ᱦᱮᱱᱟᱜᱼᱟ᱾ ᱟᱨ ᱵᱟᱹᱵᱩ ᱢᱮᱱ ᱟᱠᱟᱫᱤᱧ ᱨᱟᱱ ᱟᱹᱜᱩ ᱛᱚᱨᱟᱧ ᱢᱮ, ᱟᱨ ᱩᱱᱤ ᱪᱟᱞᱟᱣ ᱠᱟᱱᱟᱭ ᱜᱟᱛᱮ ᱚᱲᱟᱜ, ᱟᱨ ᱛᱤᱨᱮ ᱪᱚ ᱦᱤᱡᱩᱜᱼᱟ, ᱤᱫᱩ ᱪᱚ᱾ ᱤᱧ ᱢᱟ ᱟᱹᱰᱤ ᱡᱟᱞᱟ ᱜᱤᱧ ᱵᱩᱡᱷᱟᱹᱣ ᱠᱮᱜᱼᱟ᱾ ᱥᱟᱹᱪ ᱜᱮ, ᱠᱚᱲᱟ ᱜᱤᱫᱽᱨᱟᱹ ᱠᱟᱹᱡ ᱦᱚᱸ ᱵᱟᱠᱚ ᱵᱩᱡᱷᱟᱹᱣ ᱫᱚ᱾ ᱢᱚᱛᱞᱚᱵ ᱠᱤ ᱦᱳᱭ, ᱴᱷᱤᱠ ᱜᱮᱭᱟ, ᱡᱟᱦᱟᱸᱭ ᱤᱧ ᱮᱢ ᱟᱠᱟᱫᱤᱧᱟ ᱠᱚ ᱚᱲᱟᱜ ᱨᱮᱭᱟᱜ ᱡᱟᱦᱟᱱᱟᱜ ᱠᱟᱹᱢᱤ, ᱛᱚ ᱚᱱᱟ ᱦᱟᱯᱮ ᱤᱧ ᱫᱚ ᱜᱟᱛᱮ ᱥᱟᱶ ᱧᱟᱯᱟᱢ ᱦᱩᱭ ᱞᱮᱱ ᱜᱮ, ᱛᱟᱨᱯᱚᱨ ᱚᱱᱟ ᱠᱟᱹᱢᱤ ᱦᱤᱡᱩᱜᱼᱟ᱾ ᱛᱚ ᱨᱟᱱ ᱟᱹᱜᱩ ᱵᱷᱮᱡᱟ ᱟᱠᱟᱫᱤᱧ, ᱢᱚᱛᱞᱚᱵ ᱛᱤᱱ ᱡᱚᱦᱚᱜ ᱦᱤᱡᱩᱜᱼᱟ? ᱦᱚᱲ ᱜᱩᱡᱩᱜᱼᱟ ᱛᱚᱵᱮ ᱱᱟ᱾ ᱥᱟᱹᱨᱤ ᱜᱮ ᱟᱹᱰᱤ ᱵᱚᱠᱟ ᱜᱮ ᱛᱟᱦᱮᱱᱟᱠᱚ ᱠᱚᱲᱟ ᱜᱤᱫᱽᱨᱟᱹ ᱠᱚ᱾ ᱛᱚ ᱱᱩᱭ ᱛᱟᱨᱟ ᱢᱟᱢᱟ ᱟᱭᱳ ᱟᱨ ᱢᱟᱢᱟ ᱟᱭᱳ ᱯᱟᱨᱠᱚᱢ ᱨᱮ ᱜᱤᱛᱤᱡ ᱟᱠᱟᱱᱟᱭ, ᱨᱟᱪᱟ ᱨᱮᱜᱮ ᱛᱟᱦᱮᱱ, ᱟᱨ ᱤᱧ ᱟᱨ ᱢᱟ ᱦᱚᱸ ᱤᱱᱟᱹ ᱡᱚᱦᱚᱜ ᱜᱮᱞᱤᱧ ᱥᱮᱴᱮᱨ ᱟᱠᱟᱱᱟ᱾ ᱛᱚ ᱟᱡ ᱯᱟᱨᱠᱚᱢ ᱠᱷᱚᱱ ᱮᱥᱮ ᱠᱷᱩᱫ ᱛᱮᱫᱚ ᱵᱟᱭ ᱵᱮᱨᱮᱫ ᱫᱟᱲᱮᱭᱟᱜᱼᱟ, ᱡᱟᱦᱟᱸᱭ ᱠᱤ ᱛᱤ ᱞᱟᱜᱟᱣ ᱦᱩᱭᱩᱜᱼᱟ ᱛᱚᱵᱮ ᱜᱮ ᱵᱮᱨᱮᱫ ᱟᱭ᱾ ᱟᱨ ᱵᱮᱨᱮᱫ ᱵᱟᱭ ᱫᱟᱲᱮᱭᱟᱜ ᱠᱟᱱᱟ ᱥᱮ, ᱢᱟᱱᱮ ᱛᱤᱸᱜᱩ ᱦᱚᱸ, ᱛᱤᱸᱜᱩ ᱫᱚ ᱢᱟᱱᱮ ᱫᱩᱲᱩᱵ ᱮ ᱞᱟᱸᱜᱟᱜ ᱠᱟᱱᱟᱭ ᱪᱮ, ᱚᱱᱟ ᱞᱟᱹᱜᱤᱫ ᱜᱤᱛᱤᱡ ᱜᱤᱛᱤᱡ ᱜᱮ ᱟᱡ ᱫᱚ ᱱᱚᱰᱮ ᱜᱨᱮᱯᱥ ᱡᱚᱡᱚᱢ ᱠᱟᱱᱟᱭ᱾ ᱜᱨᱮᱯᱥ ᱠᱚᱫᱚ ᱡᱚᱢ ᱫᱟᱲᱮᱭᱟᱜ ᱠᱟᱱ ᱜᱮᱭᱟᱭ, ᱫᱟᱠᱟ ᱠᱚ ᱠᱟᱹᱵᱷᱤ ᱠᱟᱹᱵᱷᱤ ᱵᱟᱭ ᱡᱚᱢ ᱫᱟᱲᱮᱭᱟᱜᱼᱟ, ᱦᱤᱡᱩᱜᱼᱟᱭ ᱪᱤᱠᱟᱹᱭ᱾ ᱛᱚ ᱜᱨᱮᱯᱥ ᱫᱚ ᱡᱚᱢ ᱫᱟᱲᱮᱭᱟᱜ ᱠᱟᱱ ᱜᱮᱭᱟ᱾ ᱟᱹᱰᱤ ᱢᱟᱥᱠᱩᱲᱟᱹ ᱛᱮ ᱦᱮᱱᱟᱜᱼᱟ, ᱛᱚ ᱢᱟᱥᱠᱩᱲᱟᱹ ᱛᱮ ᱡᱚᱡᱚᱢ ᱠᱟᱱᱟᱭ, ᱥᱟᱢᱟᱝ ᱨᱮ ᱰᱟᱴᱟ ᱛᱮ ᱵᱟᱹᱱᱩᱜᱼᱟ᱾ ᱟᱨ ᱱᱚᱣᱟ ᱪᱮ ᱫᱚᱥᱟᱨ ᱦᱤᱞᱳᱜᱟᱜ ᱠᱟᱱᱟ, ᱛᱚ ᱫᱚᱥᱟᱨ ᱦᱤᱞᱳᱜ ᱫᱚ ᱛᱟᱦᱮᱱ ᱢᱮᱨᱚᱢ ᱦᱚᱯᱚᱱ ᱞᱮᱫᱮᱭᱟᱭ, ᱛᱚ ᱩᱱᱤ ᱜᱮ ᱠᱚᱭᱚᱜ ᱟᱠᱟᱫ ᱠᱤᱱᱟᱭ ᱠᱤ ᱩᱱᱤ ᱫᱚ ᱩᱱᱤ ᱜᱮ, ᱢᱚᱛᱞᱚᱵ, ᱫᱩᱫᱷ ᱮᱢᱟᱭ ᱠᱟᱱᱟᱭ ᱪᱮ ᱵᱟᱝᱟ, ᱢᱟᱢᱟᱦᱤ ᱠᱟᱱᱟᱭ ᱥᱮ ᱵᱟᱝᱟ, ᱚᱱᱟ ᱧᱮᱞᱮᱫᱟᱭ ᱛᱟᱦᱮᱸᱫ᱾ ᱱᱩᱭ ᱛᱟᱨᱟ ᱚᱱᱟ ᱢᱮᱨᱚᱢᱟᱜ ᱯᱤᱪᱷᱟᱹ ᱨᱮ ᱦᱮᱱᱟᱭᱟ, ᱪᱷᱳᱴᱤ ᱥᱤ, ᱪᱷᱳᱴᱤ ᱢᱮᱨᱚᱢ ᱠᱩᱲᱤ ᱠᱟᱱᱟᱭ ᱥᱮ ᱫᱚ, ᱛᱚ ᱩᱱᱤ ᱜᱮ ᱧᱮᱧᱮᱞ ᱠᱟᱱᱟᱭ ᱢᱟᱢᱟ ᱟᱭᱳ ᱠᱤ ᱟᱨᱮ ᱤᱧᱤᱡ ᱵᱟᱹᱠᱨᱤ, ᱤᱧᱤᱡ ᱵᱟᱹᱠᱨᱤ ᱢᱮᱱᱛᱮ᱾ ᱵᱟᱥ ᱱᱚᱝᱠᱟ ᱜᱮ ᱦᱮᱱᱟᱭ ᱢᱟᱢᱟ ᱟᱭᱳ, ᱵᱟᱥ ᱱᱤᱛᱚᱝ ᱫᱚ ᱴᱷᱤᱠ ᱜᱮᱭᱟᱭ᱾ ᱟᱨ ᱛᱮᱦᱮᱧ ᱫᱚ ᱠᱟᱱᱟ 17 ᱛᱟᱹᱨᱤᱠᱷ, ᱟᱨ ᱛᱮᱦᱮᱧ ᱟᱞᱮ ᱵᱟᱦᱟᱜ ᱠᱟᱱᱟᱞᱮ, ᱵᱟᱹᱠᱤ ᱤᱧ ᱤᱱᱟᱹ ᱥᱚᱠᱛᱚ ᱨᱩᱣᱟᱹᱜ ᱠᱟᱹᱱᱟᱹᱧ ᱥᱮ, ᱩᱯᱟᱹᱥᱮ ᱯᱤᱨᱤᱭᱚᱰᱥ ᱦᱚᱸ ᱠᱟᱱᱟ, ᱛᱚ ᱵᱟᱹᱧ ᱥᱮᱱ ᱫᱟᱲᱮᱭᱟᱜ ᱠᱟᱱᱟ ᱵᱟᱦᱟ ᱞᱟᱹᱜᱤᱫ᱾ ᱵᱟᱴ ᱱᱩᱭ ᱛᱟᱨᱟ ᱢᱤᱱᱩ, ᱟᱨ ᱢᱤᱱᱩ ᱜᱮ ᱤᱧ ᱠᱚᱨᱟᱣ ᱟᱠᱟᱫᱮᱭᱟᱹᱧ ᱢᱮᱠᱟᱯ, ᱢᱤᱱᱤᱢᱟᱞ ᱢᱮᱠᱟᱯ᱾ ᱟᱨ ᱞᱟᱹᱭ ᱯᱮ ᱪᱮᱫ ᱞᱮᱠᱟ ᱧᱮᱞᱚᱜ ᱠᱟᱱᱟ ᱱᱩᱭ ᱛᱟᱨᱟ ᱢᱤᱱᱩ? ᱟᱨ ᱛᱤᱱᱟᱹᱜ ᱯᱨᱤᱴᱤ ᱜᱮ ᱧᱮᱞᱚᱜ ᱠᱟᱱᱟ, ᱯᱷᱤᱨ ᱵᱷᱤ ᱯᱟᱛᱟ ᱱᱟᱦᱤ ᱥᱟᱠᱟᱞ ᱪᱮᱫ ᱞᱟᱹᱜᱤᱫ ᱱᱚᱝᱠᱟ ᱵᱮᱱᱟᱣ ᱟᱠᱟᱫ? ᱪᱮᱦᱨᱟ ᱵᱟᱢ ᱧᱮᱞᱮᱜᱼᱟ? ᱮᱞᱤᱭᱟᱱ᱾ ᱮᱞᱤᱭᱟᱱ ᱫᱚ ᱪᱮᱫ ᱮᱞᱤᱭᱟᱱ ᱫᱚ? ᱵᱟᱝ ᱴᱤᱠᱟ ᱠᱚ ᱞᱟᱜᱟᱣ ᱠᱟᱢᱟ? ᱟᱨ ᱱᱤᱛᱚᱝ ᱟᱞᱮ ᱯᱷᱳᱴᱳ ᱥᱮᱥᱚᱱ ᱠᱚᱨᱟᱣ ᱟᱞᱮ, ᱦᱮᱸ ᱪᱮ? ᱟᱨ ᱱᱚᱣᱟ ᱯᱷᱳᱴᱳ ᱥᱮᱥᱚᱱ ᱧᱮᱞ ᱞᱟᱹᱜᱤᱫ ᱟᱯᱮ ᱫᱚ ᱤᱱᱥᱴᱟ ᱨᱮ ᱯᱷᱚᱞᱳᱤᱧ ᱯᱮ᱾ ᱥᱮᱴᱤᱥᱯᱷᱟᱭ ᱜᱮ ᱵᱟᱭ ᱵᱩᱡᱷᱟᱹᱣᱮᱫᱼᱟ, ᱢᱤᱫ ᱞᱮᱠᱟ ᱧᱮᱞᱚᱜ ᱠᱟᱱᱟᱭ, ᱢᱚᱛᱞᱚᱵ ᱰᱟᱣᱩᱴ ᱮᱫᱟᱭ ᱤᱧᱟᱹᱜ ᱢᱮᱠᱟᱯ ᱨᱮ᱾ ᱪᱮᱦᱨᱟ ᱜᱮᱢ ᱧᱮᱞᱚᱜ ᱠᱟᱱᱟ᱾ ᱥᱩᱱᱫᱚᱨ ᱫᱤᱠᱷ ᱨᱟᱦᱟ ᱦᱟᱭ᱾ ᱦᱳᱭ ᱛᱚ᱾ ᱵᱟᱦᱟ ᱠᱚ ᱟᱹᱜᱩ ᱛᱟᱨᱟᱭ ᱢᱮ᱾ ᱠᱭᱟ ᱱᱟᱢ ᱦᱟᱭ ᱠᱟᱨᱟᱱ? ᱱᱚᱛᱮ ᱧᱚᱜᱚᱜ ᱢᱮᱥᱮ, ᱦᱮᱡ ᱧᱚᱜᱚᱜ ᱢᱮ, ᱯᱷᱳᱴᱳ ᱧᱚᱜ ᱢᱤᱧ᱾ ᱪᱮᱦᱨᱟᱢ ᱧᱮᱞᱚᱜ ᱠᱟᱱᱟ᱾ ᱦᱟᱱᱮ ᱯᱮᱱᱴ ᱠᱚ ᱛᱟᱦᱮᱱ ᱠᱟᱱᱟ᱾ ᱪᱷᱤ, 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 ᱪᱷᱤ᱾ ᱯᱮ ᱫᱤᱱ ᱯᱚᱨᱮ ᱵᱷᱞᱚᱜ ᱨᱩᱣᱟᱹᱲᱮᱫ ᱤᱧ ᱫᱚᱲᱦᱟ ᱛᱮ᱾ ᱛᱚ ᱟᱯᱮ ᱧᱮᱞ ᱜᱮᱭᱟ ᱯᱮ ᱢᱟᱢᱟᱭᱳ ᱪᱮᱫ ᱞᱮᱠᱟ ᱦᱮᱱᱟᱭᱟ᱾ ᱛᱚ ᱱᱤᱛᱚᱝ ᱫᱚ ᱴᱷᱤᱠ ᱜᱮᱭᱟᱭ, ᱦᱮᱸ ᱪᱮ, ᱢᱟᱲᱟᱝ ᱟᱡ ᱛᱮ ᱵᱟᱭ ᱵᱮᱨᱮᱫ ᱫᱟᱲᱮᱭᱟᱜᱼᱟ ᱛᱟᱦᱮᱸᱫ, ᱟᱨ ᱱᱤᱛᱚᱝ ᱫᱚ ᱟᱡ ᱛᱮᱜᱮ ᱵᱮᱨᱮᱫ ᱠᱟᱱᱟᱭ ᱟᱨ ᱠᱩᱞᱦᱤ ᱥᱮᱫ ᱠᱚᱦᱚᱸ ᱪᱟᱞᱟᱜ ᱠᱟᱱᱟᱭ᱾ ᱛᱚ ᱢᱟᱢᱟᱭᱳ ᱫᱚ ᱱᱤᱛᱚᱝ ᱴᱷᱤᱠ ᱜᱮᱭᱟᱭ᱾ ᱟᱨ ᱵᱟᱦᱟ ᱧᱮᱞ ᱠᱮᱜᱼᱟ ᱯᱮ, ᱟᱞᱮ ᱟᱹᱛᱩ ᱨᱮ ᱵᱟᱦᱟᱭᱮᱱᱟᱞᱮ, ᱵᱟᱹᱠᱤ ᱤᱧ ᱵᱟᱯᱮ ᱧᱮᱞ ᱧᱟᱢ ᱞᱮᱫᱤᱧᱟ ᱛᱟᱦᱮᱸᱫ, ᱪᱤᱠᱟᱹᱛᱮ ᱠᱤ ᱤᱧ ᱢᱟ ᱨᱩᱣᱟᱹᱭᱮᱱᱟᱹᱧ᱾ ᱞᱟᱹᱭᱮᱫ ᱯᱮ, ᱚᱱᱟ ᱦᱤᱞᱳᱜ ᱡᱟᱦᱟᱸ ᱦᱤᱞᱳᱜ ᱵᱷᱞᱚᱜᱤᱝ ᱥᱴᱟᱨᱴ ᱠᱮᱜᱼᱟᱹᱧ ᱪᱮ, ᱚᱱᱟ ᱦᱤᱞᱳᱜ ᱛᱟᱦᱮᱸᱫ ᱨᱩᱣᱟᱹᱜ ᱠᱟᱱ ᱜᱤᱭᱟᱹᱧ ᱛᱟᱦᱮᱸᱫ, ᱛᱚ ᱚᱱᱟ ᱦᱤᱞᱳᱜ ᱨᱩᱣᱟᱹ ᱤᱱᱟᱹᱜ ᱵᱟᱲᱦᱟᱣ ᱮᱱᱟ, ᱤᱱᱟᱹᱜ ᱵᱟᱲᱦᱟᱣ ᱮᱱᱟ, ᱯᱩᱨᱟᱹ ᱯᱷᱤᱵᱟᱨ ᱦᱮᱡ ᱮᱱᱟ, ᱟᱨ ᱩᱯᱚᱨ ᱥᱮ ᱯᱤᱨᱤᱭᱚᱰ ᱦᱚᱸ ᱥᱴᱟᱨᱴ ᱮᱱᱟ ᱛᱟᱦᱮᱸᱫ, ᱮᱱᱠᱷᱟᱱ ᱢᱟ ᱠᱳᱭ ᱢᱚᱛᱞᱚᱵ ᱜᱮ ᱵᱟᱭ ᱵᱮᱱᱟᱜ ᱠᱟᱱᱟ ᱛᱟᱦᱮᱸᱫ ᱡᱟᱦᱮᱨ ᱪᱟᱞᱟᱜ ᱞᱟᱹᱜᱤᱫ᱾ ᱮᱱᱠᱷᱟᱱ ᱫᱚ ᱟᱨ ᱨᱟᱱ ᱦᱚᱸ ᱵᱟᱹᱧ ᱡᱚᱢ ᱫᱟᱲᱮᱭᱟᱜ ᱠᱟᱱᱟ, ᱟᱨ ᱯᱷᱤᱵᱟᱨ ᱩᱱᱟᱹᱜ ᱥᱚᱠᱛᱚ ᱦᱮᱡ ᱮᱱᱟ ᱛᱟᱦᱮᱸᱫ ᱠᱤ ᱤᱧ ᱵᱮᱰ ᱠᱷᱚᱱ ᱵᱮᱨᱮᱫ ᱦᱚᱸ ᱵᱟᱹᱧ ᱫᱟᱲᱮᱭᱟᱜ ᱠᱟᱱᱟ ᱛᱟᱦᱮᱸᱫ ᱩᱱᱟᱹᱜ ᱥᱚᱠᱛᱚ᱾ ᱛᱚ ᱚᱱᱟ ᱪᱤᱠᱟᱹ ᱵᱟᱹᱧ ᱪᱟᱞᱟᱣ ᱞᱮᱱᱟ ᱵᱟᱦᱟ, ᱟᱨ ᱱᱤᱭᱟᱹ ᱥᱮᱨᱢᱟ ᱵᱟᱦᱟ ᱫᱚ ᱮᱭᱥᱮ ᱜᱮ ᱛᱤᱧ ᱪᱟᱞᱟᱣ ᱮᱱᱟ᱾ ᱠᱩᱪ ᱠᱷᱟᱥ ᱮᱠᱥᱟᱭᱴᱮᱰ ᱫᱚ ᱵᱟᱹᱱᱩᱧᱟ ᱵᱟᱦᱟ ᱞᱟᱹᱜᱤᱫ, ᱥᱚᱯᱤᱝ ᱦᱚᱸ ᱵᱟᱹᱧ ᱠᱚᱨᱟᱣ ᱞᱟᱜᱼᱟ, ᱴᱷᱤᱠ ᱜᱮᱭᱟ᱾ ᱛᱚ ᱦᱮᱱᱟᱜᱼᱟ, ᱯᱟᱨᱥᱚᱱᱟᱞ ᱨᱤᱡᱚᱱ ᱦᱮᱱᱟᱜᱼᱟ ᱱᱟ ᱥᱚᱯᱤᱝ ᱠᱟᱨᱱᱮ ᱠᱟ, ᱵᱟᱥ᱾ ᱛᱚ ᱱᱮᱥᱟᱜ ᱵᱟᱦᱟ ᱠᱚ ᱢᱟ ᱱᱟᱦᱟᱜ ᱪᱟᱵᱟ ᱤᱫᱤᱭᱮᱱ ᱜᱮᱭᱟ, ᱱᱤᱛᱚᱝ ᱯᱟᱞᱮ ᱫᱤᱥᱚᱢ ᱵᱟᱦᱟ ᱠᱚᱜᱮ ᱦᱮᱱᱟᱜᱼᱟ ᱱᱟᱦᱟᱜ, ᱡᱚ ᱠᱤ ᱟᱨ ᱵᱟᱨᱥᱤᱧ ᱨᱮᱜᱮ ᱱᱟᱦᱟᱜ ᱪᱟᱵᱟ ᱜᱚᱫᱚᱜᱼᱟ᱾ ᱛᱚ ᱧᱮᱞ ᱜᱮ ᱱᱟᱦᱟᱜ ᱪᱟᱞᱟᱜ ᱟᱹᱧ ᱪᱮ ᱵᱟᱹᱧ ᱪᱟᱞᱟᱜᱼᱟ᱾ ᱤᱧ ᱨᱮᱱ ᱵᱮᱥᱴ ᱯᱷᱨᱮᱱᱰ ᱠᱚ ᱦᱤᱡᱩᱜ ᱠᱷᱟᱱ ᱫᱚ ᱪᱟᱞᱟᱜ ᱟᱹᱧ, ᱵᱟᱝᱠᱷᱟᱱ ᱫᱚ ᱵᱟᱹᱧ ᱪᱟᱞᱟᱜᱼᱟ᱾ Not interested. ᱛᱚ ᱢᱩᱪᱟᱹᱫ ᱨᱮᱫᱚ ᱱᱤᱭᱟᱹ ᱜᱤᱧ ᱢᱮᱛᱟ ᱯᱮᱭᱟ ᱠᱤ ᱡᱚᱛᱚ ᱦᱚᱲ ᱵᱟᱦᱟ ᱮᱱᱡᱚᱭ ᱯᱮ, ᱠᱚᱲᱟ ᱛᱟᱭ, ᱠᱩᱲᱤ ᱛᱟᱭ, ᱟᱭᱳ ᱛᱟᱭ, ᱵᱟᱵᱟ ᱛᱟᱭ, ᱡᱚᱛᱚ ᱦᱚᱲ ᱜᱮ ᱵᱟᱦᱟ ᱟᱹᱰᱤ ᱱᱟᱯᱟᱭ ᱛᱮ ᱮᱱᱡᱚᱭ ᱯᱮ᱾ ᱟᱨ ᱤᱧ ᱯᱟᱥᱴᱟ ᱠᱷᱚᱱ ᱡᱚᱛᱚ ᱦᱚᱲ ᱠᱚᱜᱮ ᱥᱟᱹᱜᱩᱱ ᱵᱟᱦᱟ᱾